ᱠᱟᱱᱟ ᱟᱨ ᱦᱩᱭᱱᱟ, ᱟᱨ ᱥᱮ ᱟᱢ ᱦᱚᱸ ᱢᱟᱹᱱ ᱫᱟᱲᱮ ᱪᱟᱞ ᱠᱚ ᱮᱢᱟᱣᱟᱫ ᱢᱮᱭᱟ, ᱛᱚ ᱩᱱᱠᱩ ᱪᱮᱫ ᱞᱮᱠᱟ ᱥᱟᱨᱦᱟᱣ ᱠᱟᱛᱷᱟ ᱥᱟᱶᱛᱮ ᱥᱮ ᱟᱢᱟᱜ ᱠᱟᱹᱴᱤᱡ ᱥᱚᱨᱴ ᱢᱮᱥᱮᱡᱽ ᱫᱤᱥᱚᱢ ᱯᱮᱲᱟ ᱠᱚ ᱞᱟᱹᱜᱤᱫ? ᱢᱟᱲᱟᱝ ᱨᱮ ᱡᱚᱛᱚ ᱠᱚ ᱡᱚᱦᱟᱨ, ᱟᱨ ᱥᱟᱶᱛᱮ All Adivasi Students Association of Assam, ᱢᱮᱛᱟᱜ ᱢᱮ ᱟᱥᱟ, ᱠᱚᱣᱟᱜ 29 ᱛᱚᱢ ᱯᱷᱟᱣᱩᱱᱰᱮᱥᱚᱱ ᱰᱮ, ᱢᱮᱛᱟᱜ ᱢᱮ ᱡᱟᱱᱟᱢ ᱢᱟᱦᱟ, ᱱᱚᱰᱮ ᱪᱤᱨᱟᱝ ᱰᱤᱥᱴᱨᱤᱠᱴ ᱨᱮᱭᱟᱜ 3 ᱱᱚᱝ ᱫᱮᱣᱥᱨᱤ ᱟᱛᱳ ᱨᱮ ᱦᱩᱭᱩᱜ ᱠᱟᱱᱟ᱾ ᱟᱨ ᱱᱚᱣᱟ ᱟᱥᱟ ᱯᱨᱚᱛᱤᱥᱴᱷᱟ ᱫᱤᱵᱚᱥ ᱨᱮ ᱤᱧ ᱚᱠᱟ ᱠᱚ ᱢᱟᱹᱱ ᱫᱟᱹᱲᱦᱤ ᱠᱚ ᱪᱟᱞ ᱟᱹᱫᱤᱧ, ᱵᱤᱥᱮᱥ ᱠᱟᱭᱛᱮ ᱥᱩᱨ ᱫᱤᱱ ᱨᱮ ᱚᱠᱟ ᱪᱟᱞᱟᱣᱮᱱ 18 ᱛᱟᱹᱨᱤᱠᱷ ᱨᱮ ᱚᱠᱟ ᱜᱨᱮᱡᱩᱭᱮᱴ ᱴᱤᱪᱟᱨ ᱨᱮ ᱮᱯᱚᱭᱮᱱᱴᱢᱮᱱᱴ ᱤᱧ ᱧᱟᱢ ᱠᱮᱫ, ᱟᱨ ᱚᱱᱟ ᱧᱩᱛᱩᱢ ᱛᱮ ᱱᱚᱣᱟ ᱯᱨᱚᱛᱤᱥᱴᱷᱟ ᱫᱤᱵᱚᱥ ᱨᱮᱱ ᱚᱨᱜᱟᱱᱟᱭᱡᱟᱨᱥ, ᱢᱮᱛᱟᱜ ᱢᱮ, ᱥᱟᱵ ᱫᱟᱵ ᱠᱚ ᱛᱮᱦᱮᱧ ᱢᱟᱹᱱ ᱫᱟᱹᱲᱦᱤ ᱠᱚ ᱪᱟᱞ ᱟᱹᱫᱤᱧ ᱧᱩᱛᱩᱢ ᱛᱮ ᱟᱹᱰᱤ ᱟᱸᱴ ᱥᱟᱨᱦᱟᱣ ᱤᱧ ᱮᱢᱟ ᱠᱚ ᱠᱟᱱᱟ, ᱜᱩᱱᱢᱟᱱ ᱡᱚᱦᱟᱨ ᱤᱧ ᱮᱢᱟ ᱠᱚ ᱠᱟᱱᱟ᱾ ᱟᱨ ᱨᱟᱹᱥᱠᱟᱹᱧ ᱵᱩᱡᱷᱟᱹᱣᱮᱫ ᱠᱟᱱᱟ ᱮᱱᱛᱮᱫ, ᱪᱮᱫᱟᱜ ᱡᱮ ᱵᱟᱹᱧ ᱟᱸᱥ ᱟᱠᱟᱱ ᱛᱟᱦᱮᱱᱟ ᱡᱮ ᱛᱮᱦᱮᱧ ᱱᱚᱣᱟ ᱢᱤᱫᱴᱮᱡ ᱯᱨᱚᱛᱤᱥᱴᱷᱟ ᱫᱤᱵᱚᱥ ᱞᱮᱠᱟᱱ ᱢᱟᱦᱚᱞ ᱨᱮ ᱡᱮ ᱤᱧ ᱱᱚᱣᱟ ᱢᱟᱹᱱ ᱫᱟᱹᱲᱦᱤ ᱠᱚ ᱤᱢᱟᱹᱧᱟ, ᱵᱟᱹᱧ ᱟᱸᱥ ᱠᱟᱱ ᱛᱟᱦᱮᱱᱟ᱾ ᱟᱫᱚ ᱨᱟᱹᱥᱠᱟᱹᱧ ᱵᱩᱡᱷᱟᱹᱣᱮᱫ ᱠᱟᱱᱟ, ᱤᱧ ᱚᱠᱟᱴᱟᱜ ᱠᱚᱥᱴᱚ ᱥᱮ ᱢᱮᱦᱱᱚᱛ ᱞᱤᱫᱟᱹᱧ, ᱚᱱᱟ ᱨᱮᱱᱟᱜ ᱚᱠᱟᱴᱟᱜ ᱦᱟᱨᱰᱣᱟᱨᱠ ᱨᱮᱭᱟᱜ ᱡᱚ ᱫᱚᱧ ᱧᱟᱢ ᱠᱮᱫᱟ᱾ ᱟᱨ ᱚᱱᱟ ᱥᱮᱫ ᱛᱮ ᱛᱤᱦᱤᱧ ᱱᱚᱰᱮ ᱠᱚ ᱯᱷᱮᱞᱤᱥᱤᱴᱮᱴ ᱠᱤᱫᱤᱧ ᱥᱮ ᱢᱟᱹᱱ ᱫᱟᱹᱲᱦᱤ ᱠᱚ ᱪᱟᱞ ᱟᱹᱫᱤᱧ, ᱚᱱᱟ ᱧᱩᱛᱩᱢ ᱛᱮ ᱟᱹᱰᱤ ᱥᱟᱨᱦᱟᱣ ᱡᱚᱦᱟᱨᱤᱧ ᱮᱢᱟ ᱠᱚ ᱠᱟᱱᱟ ᱟᱨ ᱠᱩᱥᱤ ᱨᱟᱹᱥᱠᱟᱹ ᱟᱹᱰᱤ ᱟᱸᱴᱤᱧ ᱥᱚᱫᱚᱨᱮᱫ ᱠᱟᱱᱟ᱾